ᱥᱟᱱᱟᱢ ᱠᱚ ᱡᱚᱦᱟᱨ᱾ ᱫᱮᱞᱟ, ᱛᱮᱦᱮᱧ ᱫᱚ ᱱᱚᱝᱠᱟᱱ ᱡᱟᱭᱜᱟ ᱧᱮᱧᱮᱞ ᱵᱚᱱ ᱪᱟᱞᱟᱜ ᱟᱵᱚᱱ᱾ ᱛᱮᱦᱮᱧ ᱦᱩᱭᱩᱜ ᱠᱟᱱᱟ ᱟᱵᱚ ᱥᱟᱹᱜᱩᱱ ᱥᱟᱱᱛᱟᱲ ᱯᱟᱹᱨᱥᱤ ᱡᱤᱛᱠᱟᱹᱨ ᱢᱟᱦᱟ᱾ ᱛᱚ, ᱱᱚᱣᱟ ᱡᱤᱛᱠᱟᱹᱨ ᱢᱟᱦᱟ ᱨᱮ ᱱᱚᱣᱟ ᱫᱚ ᱢᱟᱱᱟᱣ ᱠᱟᱱᱟ ᱟᱵᱚ ᱱᱚᱣᱟ ᱠᱩᱲᱤᱭᱚᱲᱟ ᱡᱤᱯᱤ, ᱠᱩᱲᱤᱭᱚᱲᱟ ᱵᱞᱚᱠ, ᱠᱩᱲᱤᱭᱚᱲᱟ ᱡᱤᱯᱤ ᱛᱤᱲᱚᱛᱚᱞᱠᱷᱚ᱾ ᱚᱸᱰᱮ ᱛᱮᱦᱮᱧ ᱥᱟᱹᱜᱩᱱ, ᱟᱵᱚ ᱟᱹᱰᱤ ᱥᱟᱹᱜᱩᱱ ᱫᱤᱱ ᱠᱟᱱᱟ᱾ ᱥᱟᱹᱜᱩᱱ ᱫᱤᱱ ᱨᱮ ᱱᱚᱣᱟ ᱥᱟᱹᱜᱩᱱ ᱯᱟᱹᱨᱥᱤ ᱡᱤᱛᱠᱟᱹᱨ ᱢᱟᱦᱟ ᱠᱚ ᱢᱟᱱᱟᱣᱮᱫᱼᱟ ᱠᱚ᱾ ᱛᱚ, ᱚᱸᱰᱮ ᱪᱮᱫ ᱞᱮᱠᱟ ᱯᱨᱳᱜᱨᱟᱢ ᱪᱟᱹᱞᱩ ᱟᱠᱟᱱᱟ, ᱫᱮᱞᱟ ᱚᱱᱟ ᱯᱨᱳᱜᱨᱟᱢ ᱛᱮᱦᱮᱧ ᱫᱚᱵᱚᱱ ᱧᱮᱞ ᱥᱟᱸᱜᱮᱭᱟ ᱥᱟᱱᱟᱢ ᱠᱚ᱾ ᱫᱮᱞᱟ ᱵᱚᱱ ᱧᱮᱞ ᱞᱮᱜᱮ᱾ ᱱᱩᱠᱤᱱ ᱫᱚ ᱟᱞᱮ ᱡᱤᱯᱤ ᱨᱤᱱ ᱥᱚᱨᱯᱚᱧᱪ ᱥᱟᱨ ᱠᱟᱱᱟ ᱠᱤᱱ, ᱠᱩᱲᱤᱭᱚᱲᱟ ᱵᱞᱚᱠ, ᱠᱩᱲᱤᱭᱚᱲᱟ ᱡᱤᱯᱤ ᱨᱤᱱ᱾ ᱟᱨ ᱱᱩᱠᱤᱱ ᱥᱚᱨᱯᱚᱧᱪ ᱥᱟᱨ ᱛᱤᱠᱤᱱ ᱴᱷᱮᱱ ᱠᱷᱚᱱ ᱢᱤᱫ ᱵᱟᱨ ᱯᱚᱫ ᱟᱵᱚ ᱱᱚᱣᱟ ᱯᱟᱹᱨᱥᱤ ᱡᱤᱛᱠᱟᱹᱨ ᱢᱟᱦᱟ ᱞᱟᱹᱜᱤᱫ ᱛᱮ ᱠᱟᱹᱴᱤᱡ ᱱᱟᱥᱮᱱᱟᱜ ᱨᱚᱲ ᱵᱚᱱ ᱟᱸᱡᱚᱢ ᱡᱚᱜᱟ᱾ ᱟᱹᱰᱤ ᱟᱹᱰᱤ ᱫᱷᱚᱱᱭᱚᱵᱟᱫ ᱜᱚᱡᱮᱱᱫᱨᱚ ᱵᱟᱹᱵᱩ ᱛᱟᱹᱠᱤᱱ᱾ ᱛᱮᱦᱮᱧ ᱫᱚ ᱱᱚᱣᱟ ᱟᱞᱮ ᱥᱤᱵᱜᱟᱲ ᱮᱢ ᱛᱤᱲᱚᱛᱚᱞᱠᱷᱚ ᱥᱟᱶᱛᱮ ᱯᱟᱹᱨᱥᱤ ᱢᱟᱦᱟ ᱢᱟᱱᱟᱣ ᱠᱚᱢᱤᱴᱤ ᱥᱟᱶᱛᱮ ᱥᱚᱦᱚ ᱥᱚᱯᱚᱦᱚᱫ ᱨᱮ ᱢᱮᱱᱟᱜ ᱠᱚ ᱥᱩᱠᱟᱹᱵᱩᱲᱟᱹ ᱠᱚᱲᱟ ᱠᱚ, ᱵᱚᱲᱞᱟᱢᱯᱩᱨ ᱠᱚᱲᱟ ᱠᱚ, ᱯᱟᱱᱟᱜᱟᱡᱟᱲ ᱠᱚᱲᱟ ᱠᱚ, ᱢᱩᱸᱰᱷᱟᱜᱚᱰᱟ ᱠᱚᱲᱟ ᱠᱚ, ᱡᱟᱭᱦᱳᱠ, ᱟᱹᱰᱤ ᱟᱹᱰᱤ ᱫᱷᱚᱱᱭᱚᱵᱟᱫ ᱞᱤᱧ ᱮᱢᱟ ᱠᱚ ᱠᱟᱱᱟ᱾ ᱛᱮᱦᱮᱧ ᱱᱚᱣᱟ ᱫᱚ ᱢᱤᱫᱴᱟᱝ ᱟᱵᱚ ᱤᱛᱤᱦᱟᱥ ᱞᱮᱠᱟᱱ ᱫᱤᱱ ᱠᱟᱱᱟ᱾ ᱛᱮᱦᱮᱧᱟᱜ ᱫᱤᱱ ᱨᱮ ᱚᱥᱴᱚᱢ ᱚᱱᱩᱪᱪᱷᱮᱫ ᱨᱮ ᱟᱵᱚ ᱵᱷᱟᱨᱚᱛ ᱥᱚᱨᱠᱟᱨ ᱱᱚᱣᱟ ᱥᱟᱱᱛᱟᱲ ᱵᱷᱟᱥᱟ ᱫᱚ, ᱚᱞ ᱪᱤᱠᱤ ᱫᱚ ᱥᱤᱠᱨᱤᱛᱤ ᱢᱤᱫᱴᱮᱱ ᱮᱢᱟᱦᱟᱱᱟ᱾ ᱚᱱᱟ ᱜᱮ ᱟᱹᱰᱤ ᱨᱟᱹᱥᱠᱟᱹ ᱠᱟᱛᱷᱟ ᱠᱟᱱᱟ᱾ ᱚᱱᱟ ᱜᱮ ᱟᱹᱰᱤ ᱨᱟᱹᱥᱠᱟᱹ ᱠᱟᱛᱷᱟ ᱠᱟᱱᱟ᱾